ᱦᱚᱸᱜᱼᱚᱭ ᱛᱚᱨᱟ ᱧᱮᱞ ᱫᱟᱯᱮ, ᱱᱚᱣᱟ ᱫᱚ ᱦᱚᱸᱜᱼᱚᱭ ᱨᱚᱵᱤᱱᱫᱨᱚ ᱯᱟᱨᱠ ᱱᱚᱰᱮ᱾ ᱦᱚᱸᱜᱼᱚᱭ ᱛᱚᱨᱟ, ᱛᱚ ᱡᱷᱟᱲᱜᱨᱟᱢ ᱦᱮᱡ ᱦᱩᱭ ᱠᱟᱱᱟ᱾ ᱜᱮᱴ ᱠᱟᱱᱟ, ᱵᱚᱞᱚ ᱦᱩᱭᱩᱜ ᱞᱟᱹᱜᱤᱫ ᱱᱤᱛᱚᱜ ᱫᱚ ᱵᱷᱤᱛᱨᱤ ᱥᱮᱱ᱾ ᱟᱨ ᱚᱸᱰᱮᱱᱟᱜ ᱵᱚᱱ ᱧᱮᱞ ᱠᱚᱣᱟ ᱚᱠᱚᱭ ᱠᱚ᱾ ᱟᱨ ᱤᱧ ᱜᱮ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱵᱷᱤᱛᱨᱤ ᱨᱮ ᱵᱚᱱ ᱧᱮᱞᱟ ᱪᱮᱫ ᱠᱚ ᱦᱩᱭᱩᱜ ᱠᱟᱱᱟ᱾ ᱪᱚᱞᱚ ᱮᱱᱠᱷᱟᱱ ᱵᱷᱤᱛᱨᱤ ᱥᱮᱫ ᱵᱚᱱ ᱵᱚᱞᱚ ᱞᱮᱱ ᱜᱮ᱾ ᱱᱚᱣᱟ ᱫᱚ ᱦᱚᱸᱜᱼᱚᱭ ᱧᱮᱞ ᱛᱟᱯᱮ, ᱫᱟ ᱴᱨᱟᱭᱵᱮᱞ ᱠᱟᱱᱮᱠᱥᱚᱱ᱾ ᱱᱚᱣᱟ ᱫᱚ ᱡᱟᱦᱟᱸᱭ ᱯᱨᱟᱠᱛᱚᱱ ᱰᱮᱯᱩᱴᱤ ᱥᱯᱤᱠᱟᱨ ᱥᱚᱨᱜᱤᱭᱚ ᱥᱩᱠᱩᱢᱟᱨ ᱦᱟᱸᱥᱫᱟ, ᱥᱚᱨᱜᱤᱭᱚ ᱥᱩᱥᱢᱟ ᱦᱟᱸᱥᱫᱟ ᱥᱚᱨᱚᱱᱮ, ᱢᱟᱱᱮ ᱩᱱᱠᱤᱱᱟᱜ ᱧᱩᱛᱩᱢ ᱛᱮ ᱟᱡᱤᱡ ᱜᱤᱫᱽᱨᱟᱹ ᱥᱩᱨᱚᱡᱤᱛ ᱦᱟᱸᱥᱫᱟ ᱱᱚᱣᱟ ᱤᱭᱟᱹ ᱠᱚᱨᱟᱣ ᱦᱚᱪᱚᱭᱮᱫᱟᱭ᱾ ᱡᱚᱦᱟᱨ ᱜᱮ ᱢᱟᱹᱭ᱾ ᱡᱚᱦᱟᱨ ᱜᱮ᱾ ᱱᱩᱭ ᱫᱚ ᱦᱚᱭᱛᱳ ᱯᱮ ᱴᱷᱤᱠᱟᱹᱭ ᱜᱮᱭᱟ ᱥᱟᱱᱟᱢ ᱦᱚᱲ᱾ ᱧᱩᱛᱩᱢ ᱠᱟᱹᱴᱤᱡ ᱞᱟᱹᱭ ᱛᱟᱢ᱾ ᱤᱧ ᱫᱚ ᱢᱟᱫᱷᱚᱵᱤ ᱢᱩᱨᱢᱩ᱾ ᱟᱪᱪᱷᱟ᱾ ᱟᱨ ᱪᱮᱫ ᱛᱟᱢ ᱟᱵᱟᱨ ᱤᱭᱟᱹ ᱞᱟᱹᱭ ᱢᱮ, ᱢᱟᱱᱮ ᱢᱟᱫᱷᱚᱵᱤ ᱢᱩᱨᱢᱩ ᱫᱚ ᱟᱨ ᱪᱮᱫ ᱮᱢ ᱪᱤᱠᱟᱹᱭᱮᱫᱟ? ᱟᱨ ᱱᱚᱣᱟ ᱠᱚᱨᱮ ᱴᱮᱞᱮᱱᱴ ᱧᱮᱞ ᱠᱟᱱᱟ ᱠᱚ ᱴᱮᱞᱮᱱᱴ᱾ ᱛᱚ ᱱᱚᱜᱼᱚᱭ ᱡᱚᱠᱷᱚᱱ ᱱᱚᱰᱮ ᱱᱚᱣᱟ ᱠᱩᱨᱩᱢᱩᱴᱩ ᱠᱟᱱᱟ ᱨᱚᱵᱤᱱᱫᱨᱚ ᱤᱭᱟᱹ ᱨᱮ᱾ ᱱᱚᱣᱟ ᱫᱚ ᱥᱩᱨᱚᱡᱤᱛ ᱦᱟᱸᱥᱫᱟ ᱜᱚᱢᱠᱮ ᱥᱟᱶ ᱜᱟᱛᱮ ᱠᱟᱛᱮ ᱱᱚᱣᱟ ᱯᱨᱳᱜᱨᱟᱢ ᱠᱚ ᱠᱚᱨᱟᱣ ᱦᱩᱭ ᱠᱟᱱᱟ᱾ ᱟᱪᱪᱷᱟ᱾ ᱟᱨ ᱥᱮᱢ ᱴᱟᱭᱤᱢ ᱥᱮᱴᱟᱨᱰᱮ ᱥᱟᱱᱰᱮ, 2 ᱫᱤᱱ ᱨᱮᱱᱟᱜ ᱯᱨᱳᱜᱨᱟᱢ᱾ ᱟᱨ ᱥᱮᱢ ᱱᱚᱰᱮ ᱡᱷᱚᱛᱚ ᱨᱚᱠᱚᱢᱟᱜ ᱫᱚᱠᱟᱱ ᱥᱴᱚᱞ ᱠᱚ ᱵᱚᱥᱟᱣ ᱦᱩᱭ ᱠᱟᱱᱟ᱾ ᱟᱨ ᱪᱮᱫ? ᱱᱚᱣᱟ ᱜᱮ, ᱟᱨ ᱤᱧ ᱫᱚ ᱟᱹᱰᱤ ᱢᱚᱡᱽ ᱜᱤᱧ ᱢᱮᱱᱟᱭᱟ᱾ ᱟᱫᱚ ᱤᱧ ᱱᱩᱭ ᱢᱟᱹᱭᱤᱧ ᱢᱮᱛᱟᱭᱟ ᱡᱮ ᱱᱚᱣᱟ ᱫᱚ ᱚᱱᱟ ᱨᱟᱢᱟ ᱥᱤᱰᱤ ᱨᱮᱜᱮ ᱠᱚᱨᱟᱣ ᱠᱷᱟᱱ, ᱠᱳᱞᱠᱟᱛᱟ ᱥᱮᱫ ᱨᱮᱦᱚᱸᱭ ᱠᱚᱨᱟᱣ ᱦᱚᱪᱚᱭᱮᱫ ᱜᱮᱭᱟ ᱱᱩᱭ, ᱯᱩᱨᱟᱹ ᱩᱫᱽᱫᱳᱠᱛᱟ ᱢᱮᱱᱟᱭᱟ᱾ ᱟᱨ ᱱᱚᱛᱮ ᱨᱮᱦᱚᱸ ᱢᱟᱱᱮ ᱚᱱᱟ ᱥᱤᱡᱤᱱ ᱨᱮ ᱟᱵᱚ ᱡᱮᱢᱚᱱ ᱱᱚᱣᱟ ᱡᱷᱟᱲᱜᱨᱟᱢ, ᱱᱚᱣᱟ ᱡᱮᱞᱟ ᱨᱮ, ᱢᱟᱱᱮ ᱡᱷᱟᱲᱜᱨᱟᱢ ᱩᱛᱟᱹᱨ ᱨᱮᱜᱮ ᱦᱩᱭᱩᱜ ᱠᱟᱱᱟ᱾ ᱡᱷᱟᱲᱜᱨᱟᱢ ᱫᱚ ᱱᱚᱣᱟ ᱫᱚ ᱯᱷᱟᱥᱴ ᱴᱟᱭᱤᱢ᱾ ᱯᱷᱟᱥᱴ ᱴᱟᱭᱤᱢ᱾ ᱡᱮ ᱱᱚᱝᱠᱟᱱᱟᱜ ᱱᱚᱜᱼᱚᱭ ᱯᱨᱳᱜᱨᱟᱢ ᱟᱹᱰᱤ ᱵᱷᱟᱜᱮ ᱠᱚ ᱵᱩᱡᱷᱟᱹᱣ ᱮᱫᱟ, ᱥᱟᱱᱟᱢ ᱠᱚ ᱡᱟᱦᱟᱸᱭ ᱠᱚ ᱦᱮᱡ ᱠᱟᱱᱟ, ᱟᱹᱰᱤ ᱩᱱᱠᱩ ᱟᱹᱰᱤ ᱪᱮᱦᱨᱟ ᱠᱚ ᱵᱩᱡᱷᱟᱹᱣ ᱮᱫᱟ ᱡᱮ ᱱᱚᱝᱠᱟᱱᱟᱜ ᱯᱨᱳᱜᱨᱟᱢ ᱩᱱᱠᱩ ᱠᱚ ᱠᱷᱚᱡᱚᱜ ᱠᱟᱱ ᱛᱟᱦᱮᱸᱫ ᱡᱮ ᱱᱚᱝᱠᱟᱱᱟᱜ ᱢᱤᱫᱴᱟᱝ ᱱᱚᱰᱮ ᱦᱩᱭᱩᱜ ᱢᱟ᱾ ᱛᱚ ᱡᱟᱭᱦᱳᱠ, ᱱᱚᱰᱮ ᱢᱤᱫᱴᱟᱝ ᱱᱚᱝᱠᱟᱱᱟᱜ ᱯᱨᱳᱜᱨᱟᱢ ᱦᱩᱭᱩᱜ ᱠᱟᱱᱟ᱾ ᱛᱚ ᱟᱨ ᱢᱤᱫ ᱥᱟᱶ ᱧᱟᱯᱟᱢ ᱦᱩᱭᱱᱟ᱾ ᱤᱧ ᱦᱚᱸ ᱵᱷᱟᱜᱮ ᱵᱩᱡᱽ ᱠᱮᱫᱟ ᱡᱮ ᱟᱢ ᱦᱮᱡ ᱠᱟᱱᱟᱢ᱾ ᱩᱱᱤ ᱦᱚᱸ ᱵᱟᱭ ᱪᱤᱱᱛᱟᱹ ᱫᱟᱲᱮ ᱠᱟᱫᱟ ᱤᱧ ᱦᱤᱡᱩᱜᱼᱟ᱾ ᱟᱨ ᱤᱧ ᱦᱚᱸ ᱵᱟᱹᱧ ᱪᱤᱱᱛᱟᱹ ᱠᱟᱫᱟ ᱡᱮ ᱱᱚᱣᱟ ᱠᱷᱟᱱ ᱤᱧ ᱵᱟᱹᱧ ᱧᱟᱢᱮᱭᱟ ᱟᱨᱠᱤ᱾ ᱴᱷᱤᱠ ᱜᱮᱭᱟ, ᱟᱭᱢᱟ ᱥᱟᱨᱦᱟᱣ᱾ ᱟᱭᱢᱟ ᱥᱟᱨᱦᱟᱣ᱾ ᱱᱚᱣᱟ ᱫᱚ ᱯᱚᱛᱚᱵ ᱫᱚᱠᱟᱱ ᱧᱮᱞ ᱫᱟᱵᱚᱱ, ᱠᱷᱮᱨᱣᱟᱞ ᱨᱟᱡᱽ᱾ ᱡᱚᱦᱟᱨ ᱜᱮ ᱢᱟᱹᱭ᱾ ᱡᱚᱦᱟᱨ ᱜᱮ ᱫᱟᱹᱭ᱾ ᱦᱮᱸ᱾ ᱛᱟᱯᱚᱨᱮ ᱛᱤᱨᱮ, ᱦᱚᱞᱟ ᱥᱮ ᱪᱮᱫ? ᱵᱟᱝ, ᱛᱮᱦᱮᱧ ᱜᱮ᱾ ᱛᱮᱦᱮᱧ ᱜᱮ? ᱦᱮᱸ᱾ ᱥᱮᱛᱟᱜ ᱵᱮᱲᱟ? ᱦᱮᱸ᱾ ᱛᱚ ᱪᱮᱫ ᱞᱮᱠᱟ ᱢᱮᱱᱟᱜ ᱢᱮᱭᱟ? ᱦᱮᱸ, ᱵᱮᱥ ᱜᱮ᱾ ᱵᱮᱥ ᱜᱮ ᱵᱟᱝ? ᱟᱯᱮ ᱜᱮ ᱪᱮᱫ ᱞᱮᱠᱟ ᱢᱮᱱᱟᱜ ᱯᱮᱭᱟ? ᱦᱮᱸ, ᱟᱞᱮ ᱦᱚᱸ ᱵᱮᱥ ᱜᱮᱭᱟᱞᱮ᱾ ᱦᱮᱸ᱾ ᱛᱟᱯᱚᱨᱮ ᱤᱧ ᱦᱚᱸᱧ ᱟᱸᱡᱚᱢ ᱠᱮᱫᱟ ᱡᱮ ᱱᱚᱰᱮ ᱦᱩᱭᱩᱜ ᱠᱟᱱᱟ᱾ ᱟᱪᱪᱷᱟ᱾ ᱛᱚ ᱤᱧᱟᱹᱜ ᱦᱚᱸ ᱫᱚᱨᱠᱟᱨ ᱦᱚᱸ ᱛᱟᱦᱮᱸ ᱠᱟᱱ ᱛᱤᱧᱟᱹ, ᱟᱨ ᱟᱫᱚᱧ ᱞᱟᱹᱭᱫᱟ ᱦᱟᱯᱮ ᱛᱟᱦᱚᱞᱮ ᱠᱟᱹᱴᱤᱡ ᱵᱟᱹᱧ ᱨᱩᱣᱟᱹᱲ ᱞᱮᱱᱟ, ᱚᱱᱟᱛᱤᱧ ᱞᱟᱹᱭᱫᱟ ᱦᱟᱯᱮ ᱠᱟᱹᱴᱤᱡ ᱱᱚᱰᱮᱧ ᱧᱮᱞ ᱛᱚᱨᱟ ᱞᱮᱜᱮ᱾ ᱦᱮᱸ᱾ ᱟᱪᱪᱷᱟ, ᱡᱷᱚᱛᱚ ᱵᱳᱭ ᱜᱮᱛᱚ ᱧᱟᱢᱚᱜ ᱠᱟᱱᱟ ᱵᱟᱝ ᱥᱮ? ᱦᱳᱭ, ᱯᱩᱛᱷᱤ ᱡᱷᱚᱛᱚ ᱠᱚ? ᱵᱳᱭ ᱜᱮ, ᱡᱷᱚᱛᱚ ᱵᱳᱭ ᱜᱮ ᱧᱟᱢᱚᱜ ᱠᱟᱱᱟ᱾ ᱱᱚᱣᱟ ᱨᱮᱱᱟᱜ ᱫᱚᱠᱟᱱ ᱦᱚᱸ ᱢᱮᱱᱟᱜᱼᱟ᱾ ᱚᱱᱟ ᱨᱮᱱᱟᱜ ᱫᱚᱠᱟᱱ ᱦᱚᱸ ᱢᱮᱱᱟᱜᱼᱟ ᱵᱟᱝ? ᱦᱮᱸ, ᱢᱟᱨᱠᱮᱴ ᱨᱮ, ᱟᱹᱫᱤᱵᱟᱹᱥᱤ ᱢᱟᱨᱠᱮᱴ᱾ ᱟᱹᱫᱤᱵᱟᱹᱥᱤ ᱢᱟᱨᱠᱮᱴ᱾ ᱦᱮᱸ᱾ ᱱᱚᱣᱟ ᱫᱚ ᱤᱭᱟᱹ ᱜᱮᱛᱚ? ᱠᱷᱮᱨᱣᱟᱲ ᱨᱟᱡᱽ᱾ ᱠᱷᱮᱨᱣᱟᱲ ᱨᱟᱡᱽ᱾ ᱚᱱᱟ ᱫᱚ ᱚᱠᱟᱨᱮ? ᱱᱚᱣᱟ ᱫᱚ ᱮᱠᱪᱩᱭᱮᱞᱤ ᱱᱚᱣᱟ ᱠᱷᱮᱨᱣᱟᱲ ᱨᱟᱡᱽ ᱯᱟᱵᱽᱞᱤᱠᱮᱥᱚᱱ, ᱱᱚᱣᱟ ᱫᱚ ᱮᱠᱪᱩᱭᱮᱞᱤ ᱩᱱᱤᱭᱟᱜ ᱫᱚ ᱪᱤᱞᱠᱤᱜᱚᱲ ᱛᱟᱭ ᱦᱟᱸᱜ ᱴᱷᱟᱶ ᱫᱚ᱾ ᱦᱮᱸ, ᱫᱤᱡᱚᱯᱚᱫᱚ ᱦᱟᱸᱥᱫᱟ ᱜᱚᱢᱠᱮ᱾ ᱫᱤᱡᱚᱯᱚᱫᱚ᱾ ᱟᱪᱪᱷᱟ, ᱚ᱾ ᱦᱮᱸ, ᱫᱤᱡᱚᱯᱚᱫᱚ ᱦᱟᱸᱥᱫᱟ ᱡᱟᱦᱟᱸᱭ ᱵᱚᱱ ᱵᱟᱲᱟᱭᱟ᱾ ᱦᱮᱸ, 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 ᱦᱮᱸ᱾ ᱢᱟᱱᱮ ᱡᱷᱟᱲᱜᱨᱟᱢ ᱟᱹᱫᱤᱵᱟᱹᱥᱤ ᱢᱟᱨᱠᱮᱴ ᱨᱮᱦᱚᱸ ᱫᱚᱠᱟᱱ᱾ ᱫᱚᱠᱟᱱ ᱢᱮᱱᱟᱜ ᱛᱟᱭᱟ, ᱥᱴᱚᱞ ᱢᱮᱱᱟᱜ ᱛᱟᱭᱟ᱾ ᱦᱮᱸ᱾ ᱮᱢᱱᱤ ᱦᱚᱭᱛᱚ ᱧᱮᱞ ᱟᱠᱟᱫ ᱠᱤᱱᱟ ᱯᱮ, ᱠᱤᱱᱛᱩ ᱧᱩᱛᱩᱢ ᱠᱟᱹᱴᱤᱡ ᱵᱚᱱ ᱟᱸᱡᱚᱢᱟ, ᱱᱩᱠᱤᱱᱟᱜ ᱩᱯᱨᱩᱢ ᱠᱟᱹᱴᱤᱡ᱾ ᱦᱮᱸ, ᱤᱧᱟᱹᱜ ᱧᱩᱛᱩᱢ ᱫᱚ, ᱤᱧ ᱫᱚ ᱡᱤᱵᱚᱱ ᱠᱨᱤᱥᱱᱚ ᱥᱚᱨᱮᱱ᱾ ᱴᱷᱤᱠ ᱟᱪᱷᱮ, ᱱᱚᱰᱮ ᱡᱟᱦᱟᱸ ᱯᱨᱳᱜᱨᱟᱢ ᱦᱩᱭᱩᱜ ᱠᱟᱱᱟ, ᱱᱚᱣᱟ ᱯᱨᱳᱜᱨᱟᱢ ᱧᱮᱞ ᱥᱟᱸᱜᱮ ᱞᱟᱹᱜᱤᱫ ᱜᱮ ᱦᱮᱡ ᱦᱩᱭ ᱠᱟᱱᱟ᱾ ᱟᱪᱪᱷᱟ᱾ ᱟᱨ ᱱᱚᱰᱮ ᱫᱟᱫᱟ ᱱᱚᱣᱟ ᱥᱴᱚᱞ ᱨᱮ ᱴᱩᱠᱴᱟᱠ ᱟᱯᱱᱟᱨ ᱦᱚᱸ ᱠᱟᱹᱡ ᱚᱞ ᱵᱮᱞ ᱠᱚᱨᱟᱣ ᱦᱩᱭᱩᱜ ᱜᱮᱭᱟ ᱟᱨᱠᱤ, ᱚᱱᱚᱬᱦᱮ ᱠᱚ ᱚᱞ ᱦᱩᱭᱩᱜᱼᱟ᱾ ᱟᱪᱪᱷᱟ, ᱟᱪᱪᱷᱟ᱾ ᱜᱟᱭᱟᱱ ᱠᱚ ᱴᱩᱠᱴᱟᱠ ᱚᱞ ᱦᱩᱭᱩᱜᱼᱟ᱾ ᱟᱫᱚ ᱩᱱᱟᱹᱜ ᱱᱤᱭᱟᱹ ᱜᱷᱟᱹᱲᱤᱡ ᱛᱮ, ᱱᱤᱭᱟᱹ ᱫᱷᱟᱹᱵᱤᱡ ᱛᱮ ᱦᱟᱸᱜ ᱩᱱᱟᱹᱜ ᱧᱩᱛᱩᱢ ᱫᱚ ᱟᱹᱣᱨᱤ ᱦᱟᱸᱜ ᱛᱮᱭᱟᱨ ᱦᱩᱭᱩᱜᱼᱟ᱾ ᱛᱚᱵᱮ ᱡᱟ, ᱚᱱᱟ ᱫᱚ ᱟᱥᱛᱮ ᱟᱥᱛᱮ ᱛᱮ ᱢᱤᱫ ᱫᱤᱱ ᱛᱚ ᱵᱟᱝ ᱦᱩᱭᱩᱜᱼᱟ ᱥᱮ, ᱦᱳᱭ᱾ ᱡᱮ ᱠᱳᱱᱳ ᱜᱮ᱾ ᱦᱳᱭ, ᱦᱳᱭ᱾ ᱟᱫᱚ ᱱᱚᱜᱼᱚᱭ ᱢᱤᱫᱴᱟᱝ ᱢᱟᱪᱮᱫ ᱦᱤᱥᱟᱹᱵ ᱛᱮ ᱵᱟᱦᱟᱞ ᱢᱤᱱᱟᱹᱧᱟ᱾ ᱟᱪᱪᱷᱟ, ᱟᱪᱪᱷᱟ᱾ ᱦᱮᱸ, ᱟᱨ ᱢᱟᱱᱮ ᱛᱟᱦᱮᱸ ᱫᱚ ᱚᱠᱟᱨᱮ? ᱤᱧ ᱫᱚ ᱛᱟᱦᱮᱱ ᱠᱟᱹᱱᱟᱹᱧ ᱚᱱᱟ ᱜᱤᱫᱽᱱᱤ ᱨᱮ᱾ ᱚ, ᱜᱤᱫᱽᱱᱤ ᱨᱮ? ᱦᱳᱭ, ᱜᱤᱫᱽᱱᱤ ᱨᱮ᱾ ᱟᱪᱪᱷᱟ᱾ ᱟᱨ ᱱᱚᱰᱮ ᱦᱮᱡ ᱨᱮᱱᱟᱜ ᱢᱤᱫᱴᱟᱝ ᱜᱮ ᱩᱫᱽᱫᱮᱥᱥᱚ, ᱱᱚᱰᱮᱱᱟᱜ ᱡᱟᱦᱟᱸ ᱯᱨᱳᱜᱨᱟᱢ, ᱱᱚᱰᱮ ᱡᱟᱦᱟᱸ ᱯᱨᱳᱜᱨᱟᱢ ᱡᱟᱦᱟᱸᱭ ᱯᱷᱳᱠᱟᱥ ᱮᱫᱟ, ᱱᱚᱣᱟᱴᱟᱜ ᱤᱧ ᱠᱷᱩᱵ ᱠᱩᱥᱤᱧ ᱵᱩᱡᱷᱟᱹᱣ ᱠᱟᱫᱟ ᱡᱮ ᱱᱚᱰᱮ ᱫᱚ ᱟᱵᱚ ᱵᱮᱥᱤᱠᱮᱞᱤ ᱟᱵᱚ ᱟᱭᱳ ᱵᱟᱵᱟ ᱚᱲᱟᱜ ᱨᱮᱱ ᱜᱟᱨᱰᱤᱭᱟᱱ ᱠᱚ ᱴᱟᱨᱜᱮᱴ ᱠᱚ ᱫᱚᱦᱚᱭᱟ ᱚᱞᱚᱜ ᱯᱟᱲᱦᱟᱜ ᱥᱮᱬᱟ ᱠᱟᱛᱮ ᱜᱮ ᱢᱤᱫᱴᱟᱝ ᱪᱟᱹᱠᱨᱤ᱾ ᱪᱟᱹᱠᱨᱤ, ᱦᱳᱭ᱾ ᱢᱮᱱᱠᱷᱟᱱ ᱱᱚᱰᱮ ᱱᱚᱣᱟᱴᱟᱜ ᱯᱷᱳᱠᱟᱥ ᱥᱟᱱᱟᱭ ᱠᱟᱱᱟ, ᱱᱚᱣᱟ ᱦᱟᱭᱞᱟᱭᱤᱴ ᱥᱟᱱᱟᱭ ᱠᱟᱱᱟ ᱱᱚᱣᱟ ᱯᱨᱳᱜᱨᱟᱢ, ᱡᱮ ᱥᱩᱫᱷᱩ ᱪᱟᱹᱠᱨᱤ ᱥᱩᱢᱩᱝ ᱫᱚ ᱵᱟᱝ, ᱟᱵᱚ ᱟᱨᱚ ᱟᱹᱰᱤᱜᱟᱱ ᱰᱟᱦᱟᱨ ᱢᱮᱱᱟᱜᱼᱟ, ᱦᱳᱭ᱾ ᱡᱟᱦᱟᱸ ᱰᱟᱦᱟᱨ ᱛᱮ ᱟᱵᱚ ᱵᱚᱱ ᱞᱟᱦᱟ ᱫᱟᱲᱮᱭᱟᱜᱼᱟ᱾ ᱟᱵᱚ ᱵᱚᱱ ᱞᱟᱦᱟ ᱫᱟᱲᱮᱭᱟᱜᱼᱟ᱾ ᱦᱳᱭ᱾ ᱟᱫᱚ ᱱᱚᱣᱟ ᱫᱚ ᱠᱚᱢ ᱵᱮᱥᱤ ᱴᱩᱠ ᱴᱟᱠ ᱵᱚᱱ ᱵᱟᱲᱟᱭᱟ, ᱠᱤᱱᱛᱩ ᱟᱵᱚ ᱦᱩᱭᱩᱜ ᱠᱟᱱᱟ ᱵᱮᱯᱟᱨ ᱡᱮ ᱢᱮᱠᱥᱤᱢᱟᱢ ᱜᱮ ᱟᱵᱚᱣᱟᱜ ᱫᱚ ᱞᱟᱡᱟᱣ ᱢᱮᱱᱟᱜ ᱛᱟᱵᱚᱱᱟ᱾ ᱪᱟᱹᱠᱨᱤ ᱵᱟᱝᱠᱷᱟᱱ ᱟᱵᱚᱨᱮᱱ ᱜᱤᱫᱽᱨᱟᱹ ᱠᱚ ᱦᱟᱱᱛᱮ ᱱᱟᱛᱮ, ᱡᱟᱦᱟᱸᱭ ᱠᱚᱣᱟᱜ ᱢᱟᱱᱮ ᱟᱨᱛᱷᱤᱠ ᱫᱤᱠ ᱛᱷᱮᱠᱮ ᱠᱟᱹᱡ ᱠᱚᱢ ᱠᱷᱚᱢᱚᱛᱟ ᱥᱚᱢᱯᱚᱱᱱᱚ ᱚᱲᱟᱜ ᱨᱮᱱ ᱦᱚᱲ, ᱩᱱᱠᱩ ᱨᱮᱱ ᱜᱤᱫᱟᱹᱨ ᱯᱤᱫᱟᱹᱨ ᱫᱚ ᱚᱠᱟᱨᱮ ᱩᱲᱤᱥᱥᱟ ᱠᱟᱹᱢᱤ ᱠᱚ ᱪᱟᱞᱟᱜ ᱠᱟᱱᱟ, ᱦᱳᱭ, ᱦᱳᱭ, ᱦᱳᱭ᱾ ᱥᱮ ᱵᱟᱦᱨᱮ ᱠᱟᱹᱢᱤ ᱠᱚ ᱛᱚ ᱪᱟᱞᱟᱜ ᱵᱟᱦᱨᱮ ᱠᱟᱹᱢᱤ ᱵᱮᱥᱤ ᱠᱚ ᱪᱟᱞᱟᱜ ᱠᱟᱱᱟ ᱠᱚ᱾ ᱠᱤᱱᱛᱩ ᱟᱵᱚ ᱦᱚᱸ ᱡᱮ ᱵᱮᱵᱽᱥᱟ ᱵᱟᱹᱱᱤᱡ ᱠᱟᱛᱮ, ᱪᱷᱳᱴᱳ ᱠᱷᱟᱴᱳ ᱵᱮᱵᱽᱥᱟ ᱵᱟᱹᱱᱤᱡ ᱠᱟᱛᱮ ᱪᱟᱞᱟᱣ ᱫᱟᱲᱮᱭᱟᱜᱼᱟ ᱵᱚᱱ᱾ ᱫᱟᱲᱮᱭᱟᱜᱼᱟ ᱵᱚᱱ᱾ ᱦᱳᱭ᱾ ᱦᱮᱸ, ᱚᱱᱟᱜᱮ ᱠᱤᱱᱛᱩ ᱱᱚᱣᱟ ᱵᱷᱟᱜᱮ ᱞᱮᱠᱟᱛᱮ ᱟᱵᱚ ᱴᱷᱮᱱ ᱟᱨᱚ ᱯᱟᱥᱱᱟᱣ ᱥᱟᱱᱟᱭᱮ ᱠᱟᱱᱟ ᱱᱚᱣᱟ ᱯᱨᱳᱜᱨᱟᱢ᱾ ᱛᱚ ᱡᱟᱦᱟᱸᱭ ᱦᱚᱭᱛᱳ ᱟᱵᱚ ᱪᱟᱹᱠᱨᱤ ᱵᱟᱹᱠᱨᱤ ᱵᱟᱵᱚᱱ ᱧᱟᱢ ᱠᱟᱫᱟ ᱥᱮ ᱵᱟᱵᱚᱱ ᱦᱮᱡ ᱠᱟᱱᱟ, ᱠᱤᱱᱛᱩ ᱟᱵᱚ ᱡᱮ ᱮᱴᱟᱜ ᱫᱤᱠ ᱫᱤᱭᱮ ᱛᱮᱦᱚᱸ ᱟᱵᱚ ᱵᱚ ᱞᱟᱦᱟ ᱫᱟᱲᱮᱭᱟᱜᱼᱟ᱾ ᱦᱮᱸ, ᱦᱮᱸ, ᱚᱵᱚᱥᱥᱳᱭ᱾ ᱛᱚ ᱮᱵᱚᱝ ᱦᱚᱞᱟᱧ ᱛᱟᱦᱮᱸ ᱠᱟᱱᱟ᱾ ᱟᱪᱪᱷᱟ᱾ ᱦᱚᱞᱟ ᱦᱚᱸ ᱢᱤᱫᱴᱟᱝ ᱵᱮᱥ, ᱢᱤᱫᱴᱟᱝ ᱵᱮᱯᱟᱨᱤ ᱜᱮ ᱠᱟᱱᱟᱭ ᱩᱱᱤ ᱜᱚᱢᱠᱮ ᱥᱮᱴᱮᱨ ᱞᱮᱱᱟᱭ᱾ ᱩᱱᱤ ᱡᱟᱨᱢᱟᱱᱤ, ᱫᱩᱵᱟᱭ ᱠᱚᱨᱮ ᱵᱤᱵᱷᱤᱱᱱᱚ ᱢᱟᱱᱮ ᱟᱠᱚᱣᱟᱜ ᱵᱟণᱤᱡᱽᱡᱤᱠ ᱢᱟᱱᱮ ᱤᱭᱟᱹᱨᱮ ᱫᱩᱲᱩᱵ ᱛᱤᱸᱜᱩ ᱟᱠᱟᱱᱟᱭ᱾ ᱟᱪᱪᱷᱟ᱾ ᱟᱨ ᱩᱱᱤ ᱦᱚᱸ ᱢᱤᱫᱴᱟᱝ ᱠᱟᱛᱷᱟ ᱜᱮ ᱡᱮ ᱤᱧ ᱠᱤᱱᱛᱩ ᱤᱧ ᱨᱮᱱ ᱜᱤᱫᱽᱨᱟᱹ ᱫᱚ ᱵᱟᱹᱧ ᱢᱮᱛᱟ ᱠᱤᱱᱟ, "ᱵᱟᱹᱵᱩ, ᱪᱟᱹᱠᱨᱤ ᱯᱟᱸᱡᱟᱭ ᱢᱮ᱾" ᱟᱡ ᱱᱤᱡᱮ ᱢᱤᱫᱴᱟᱝ ᱢᱮᱠᱟᱱᱤᱠᱮᱞ ᱤᱧᱡᱤᱱᱤᱭᱟᱨ ᱛᱟᱦᱮᱸ ᱠᱟᱱᱟ, ᱚᱱᱟ ᱠᱚ ᱠᱟᱛᱷᱟ ᱟᱸᱡᱚᱢ ᱠᱟᱛᱮ ᱤᱧ ᱠᱷᱩᱵ ᱤᱱᱥᱯᱟᱭᱟᱨᱰ᱾ ᱢᱟᱱᱮ ᱟᱯᱱᱟᱨ ᱡᱮᱨᱚᱠᱚᱢ ᱵᱷᱟᱵᱟᱣᱟ, ᱡᱟᱦᱟᱸ ᱠᱚ ᱢᱚᱱᱮᱭᱟ, ᱩᱱᱤᱭᱟᱜ ᱜᱚᱢᱠᱮ ᱥᱟᱞᱟᱜ ᱠᱟᱛᱷᱟ ᱠᱚ ᱢᱤᱞᱟᱹᱣ ᱮᱱᱟ᱾ ᱦᱳᱭ, ᱦᱳᱭ, ᱦᱳᱭ᱾ ᱟᱡ ᱦᱚᱸ ᱪᱟᱹᱠᱨᱤ ᱠᱷᱚᱱᱟᱜ ᱨᱤᱡᱟᱭᱤᱱ ᱮᱢ ᱠᱟᱛᱮ ᱠᱤᱱᱛᱩ ᱢᱤᱫᱴᱟᱝ ᱵᱮᱵᱽᱥᱟ ᱵᱮᱵᱽᱥᱟᱭ ᱨᱮ ᱟᱬᱜᱚ ᱠᱟᱱᱟ᱾ ᱦᱳᱭ᱾ ᱛᱚ ᱱᱚᱜᱼᱚ ᱱᱚᱝᱠᱟᱱ ᱢᱤᱫᱴᱟᱝ ᱯᱨᱳᱜᱨᱟᱢ, ᱠᱷᱩᱵ ᱤᱱᱥᱯᱟᱭᱟᱨᱰ ᱯᱨᱳᱜᱨᱟᱢ ᱠᱷᱟᱹᱛᱤᱨ ᱜᱮ ᱦᱮᱡ ᱦᱩᱭ ᱠᱟᱱᱟ᱾ ᱟᱪᱪᱷᱟ, ᱵᱟᱝ, ᱟᱫᱚ ᱟᱹᱰᱤ ᱢᱚᱡᱽ᱾ ᱟᱨ ᱱᱚᱰᱮ ᱦᱚᱸᱜᱼᱚᱭ ᱛᱚ ᱯᱩᱛᱷᱤ ᱯᱟᱛᱷᱟᱢ ᱠᱚ ᱧᱮᱞᱚᱜ ᱠᱟᱱᱟ᱾ ᱦᱮᱸ, ᱦᱮᱸ᱾ ᱟᱨ ᱱᱩᱭ ᱢᱟᱹᱭ ᱛᱚᱠᱚ ᱩᱨᱩᱢᱮ ᱜᱮᱭᱟ ᱵᱮᱥ ᱴᱷᱤᱠ᱾ ᱟᱨ ᱱᱟᱣᱟ ᱠᱟᱨᱛᱮ ᱛᱚᱵᱩ ᱠᱟᱹᱴᱤᱡ ᱧᱩᱛᱩᱢᱤᱧ ᱠᱩᱞᱤᱭᱮᱭᱟ ᱟᱨᱠᱤ᱾ ᱦᱮᱸ, ᱢᱟ ᱢᱟᱹᱭ, ᱧᱩᱛᱩᱢ ᱞᱟᱹᱭ ᱢᱮ᱾ ᱦᱮᱸ, ᱤᱧᱟᱹᱜ ᱧᱩᱛᱩᱢ ᱚᱧᱡᱚᱞᱤ ᱠᱤᱥᱠᱩ᱾ ᱦᱮᱸ᱾ ᱤᱧ ᱫᱚ ᱵᱟᱸᱠᱩᱲᱟ ᱡᱮᱞᱟ ᱨᱮᱱᱟᱜ ᱚᱸᱫᱟ ᱛᱷᱟᱱᱟ ᱫᱟᱱᱟᱨᱰᱤᱦᱤ ᱟᱛᱳ ᱠᱷᱚᱱᱤᱧ ᱦᱮᱡ ᱟᱠᱟᱱᱟ᱾ ᱟᱨ ᱱᱩᱭ ᱢᱟᱱᱮ ᱫᱤᱱ ᱠᱟᱞᱚᱢ ᱪᱟᱞᱟᱣᱮᱱ ᱥᱮᱨᱢᱟ ᱠᱷᱚᱫᱟ, ᱦᱮᱸ, ᱠᱷᱚᱫᱟ ᱢᱮᱜᱟᱡᱤᱱ᱾ ᱠᱷᱚᱫᱟ ᱢᱮᱜᱟᱡᱤᱱᱮ ᱩᱰᱩᱝ ᱠᱟᱫᱟ᱾ ᱩᱰᱩᱝ ᱟᱠᱟᱫᱟ᱾ ᱛᱚ ᱮᱠᱞᱟ ᱛᱮᱜᱮ ᱡᱮ ᱱᱩᱱ ᱢᱟᱨᱟᱝ ᱚᱨᱜᱟᱱᱟᱭᱤᱡᱽ ᱠᱮᱫᱟᱭ, ᱢᱟᱱᱮ ᱚᱱᱟ ᱫᱚ ᱟᱹᱰᱤ ᱦᱟᱦᱟᱲᱟ ᱨᱮᱱᱟᱜ᱾ ᱛᱚ ᱤᱧ ᱦᱚᱸᱭ ᱞᱟᱹᱭ ᱵᱟᱲᱟ ᱟᱹᱫᱤᱧ ᱛᱟᱦᱮᱸᱫ ᱜᱮ, ᱢᱮᱱᱠᱷᱟᱱ ᱵᱟᱹᱧ ᱥᱮᱴᱮᱨ ᱫᱟᱲᱮ ᱠᱟᱫᱟ᱾ ᱚᱱᱟ ᱫᱚ ᱟᱹᱰᱤ ᱢᱟᱱᱮ ᱫᱩᱠᱤᱧ ᱥᱚᱫᱚᱨᱮᱫ ᱛᱤᱧᱟᱹ ᱤᱧ ᱛᱮᱜᱮ᱾ ᱢᱟᱱᱮ ᱟᱨ ᱱᱩᱭᱟᱜ ᱦᱚᱸ ᱵᱳᱭ ᱟᱛᱷᱟᱢᱮ ᱚᱞ ᱟᱠᱟᱫᱟ᱾ ᱦᱮᱸ᱾ ᱱᱤᱛ ᱦᱟᱹᱵᱤᱡ ᱪᱮᱫ ᱠᱚᱢ ᱚᱞ ᱟᱠᱟᱫᱟ ᱟᱢ? ᱚᱞ ᱠᱟᱹᱫᱟᱹᱧ ᱯᱳᱭᱞᱳ ᱯᱩᱛᱷᱤ ᱟᱸᱡᱽᱞᱮ᱾ ᱦᱮᱸ, ᱚᱱᱟ ᱫᱚ 2018 ᱥᱟᱞ ᱨᱮ ᱪᱷᱟᱯᱟᱣ ᱠᱟᱱᱟ᱾ ᱟᱨ ᱚᱱᱟ ᱯᱩᱛᱷᱤ ᱛᱟᱞᱟ ᱛᱮᱜᱮ ᱫᱤᱞᱞᱤ ᱥᱟᱦᱤᱛᱛᱚ ᱮᱠᱟᱰᱮᱢᱤ ᱡᱩᱵᱚ ᱯᱩᱨᱚᱥᱠᱟᱨᱤᱧ ᱧᱟᱢ ᱟᱠᱟᱫᱟ 2020 ᱨᱮ᱾ ᱦᱮᱸ, ᱟᱭᱢᱟ ᱥᱟᱨᱦᱟᱣ᱾ ᱟᱨ ᱚᱱᱟ ᱛᱟᱭᱚᱢᱤᱧ ᱚᱞ ᱟᱠᱟᱫᱟ ᱢᱤᱫᱴᱮᱡ ᱦᱟᱭᱠᱩ ᱧᱩᱛᱩᱢ ᱛᱮ ᱱᱚᱛᱩᱱ ᱫᱷᱟᱨᱟ, ᱢᱤᱫᱴᱮᱡ ᱡᱟᱯᱟᱱᱤᱥ ᱚᱱᱩᱠᱚᱨᱚᱱ ᱠᱟᱛᱮ ᱢᱤᱫᱴᱮᱡ ᱥᱟᱱᱛᱟᱲᱤ ᱥᱟᱶᱦᱮᱫ ᱨᱮ ᱞᱮᱠᱟᱛᱤᱧ ᱢᱤᱫᱴᱮᱡ ᱤᱧ ᱠᱩᱨᱩᱢᱩᱴᱩ ᱟᱠᱟᱫᱟ᱾ ᱟᱪᱪᱷᱟ, ᱟᱪᱪᱷᱟ᱾ ᱚᱱᱟ ᱟᱹᱰᱤ ᱫᱚ ᱢᱤᱫ ᱵᱤᱛᱟᱹ᱾ ᱟᱪᱪᱷᱟ᱾ ᱯᱩᱛᱷᱤ ᱨᱮᱱᱟᱜ ᱧᱩᱛᱩᱢ ᱚᱱᱚᱬᱦᱮ ᱯᱩᱛᱷᱤ ᱠᱟᱱ ᱜᱮᱭᱟ᱾ ᱟᱪᱪᱷᱟ᱾ ᱟᱨ ᱢᱟᱱᱮ ᱚᱱᱟ ᱫᱚ ᱩᱰᱩᱠ ᱟᱠᱟᱱᱟ ᱥᱮ ᱟᱹᱣᱨᱤ? ᱦᱮᱸ, ᱚᱱᱟ ᱫᱚ ᱩᱰᱩᱠ ᱟᱠᱟᱱᱟ᱾ ᱟᱪᱪᱷᱟ, ᱟᱪᱪᱷᱟ᱾ ᱦᱮᱸ᱾ ᱟᱪᱪᱷᱟ᱾ ᱚᱱᱟ ᱛᱟᱭᱚᱢ ᱢᱮᱱᱟᱜᱼᱟ ᱤᱯᱤᱞ, ᱢᱤᱫᱴᱮᱡ ᱤᱯᱤᱞ᱾ ᱠᱟᱹᱦᱱᱤ ᱯᱩᱛᱷᱤ᱾ ᱟᱪᱪᱷᱟ᱾ ᱦᱮᱸ, ᱟᱨ ᱚᱱᱟ ᱛᱟᱭᱚᱢ ᱯᱟᱹᱨᱥᱤ ᱤᱛᱩ, ᱢᱤᱫᱴᱮᱡ ᱯᱨᱟᱛᱷᱚᱢᱤᱠ ᱡᱟᱦᱟᱸᱭ ᱯᱨᱟᱭᱢᱟᱨᱤ ᱞᱮᱵᱮᱞ ᱨᱮ, ᱦᱳᱭ, ᱦᱳᱭ᱾ ᱟᱪᱪᱷᱟ᱾ ᱢᱟᱱᱮ ᱚᱞ ᱠᱚ ᱥᱮᱬᱟ ᱫᱟᱲᱮᱭᱟᱜ ᱢᱟ ᱥᱟᱱᱛᱟᱲᱤ ᱯᱟᱹᱨᱥᱤ ᱛᱮ ᱚᱞ ᱪᱤᱠᱤ᱾ ᱟᱪᱪᱷᱟ᱾ ᱟᱨ ᱥᱟᱶᱦᱮᱫ ᱥᱩᱯᱟᱹᱨᱤ᱾ ᱟᱪᱪᱷᱟ᱾ ᱚᱱᱟ ᱢᱤᱫᱴᱮᱡ, ᱚᱱᱟ ᱫᱚ ᱨᱤᱥᱟᱨᱪ ᱟᱨᱴᱤᱠᱮᱞ ᱯᱩᱛᱷᱤ᱾ ᱟᱪᱪᱷᱟ᱾ ᱟᱨ ᱚᱱᱟ ᱛᱟᱭᱚᱢ ᱱᱚᱜᱼᱚᱭ ᱠᱷᱚᱫᱟᱧ ᱥᱟᱯᱲᱟᱣ ᱮᱫᱟ᱾ ᱟᱪᱪᱷᱟ᱾ ᱢᱮᱜᱟᱡᱤᱱ᱾ ᱟᱨᱚ ᱚᱱᱠᱟᱱᱟᱜ ᱯᱩᱛᱷᱤ ᱠᱚ ᱥᱟᱯᱲᱟᱣ ᱫᱚ ᱦᱩᱭᱩᱜ ᱠᱟᱱ ᱜᱮᱭᱟ, ᱟᱫᱚ ᱟᱹᱣᱨᱤ ᱦᱮᱸ, ᱦᱮᱸ, ᱦᱮᱸ᱾ ᱵᱟᱝ, ᱚᱞ ᱤᱫᱤ ᱛᱟᱵᱚᱱ ᱯᱮ᱾ ᱛᱚ ᱟᱯᱮ ᱜᱮᱛᱚ ᱚᱱᱚᱞᱤᱭᱟᱹ ᱥᱮ᱾ ᱚᱱᱠᱟ ᱛᱮᱜᱮ ᱢᱤᱫ ᱫᱤᱱ ᱛᱚ ᱵᱟᱢ ᱛᱮᱭᱟᱨᱚᱜᱼᱟ, ᱢᱮᱱᱠᱷᱟᱱ ᱚᱞ ᱚᱞ ᱛᱮᱜᱮ ᱠᱚᱞᱚᱢ ᱫᱚ ᱞᱟᱦᱟ ᱥᱮᱫ ᱪᱟᱞᱟᱜᱼᱟ᱾ ᱦᱳᱭ᱾ ᱛᱚ ᱟᱹᱰᱤ ᱟᱭᱢᱟ ᱥᱟᱨᱦᱟᱣ ᱤᱧ ᱯᱟᱦᱴᱟ ᱠᱷᱚᱱ᱾ ᱥᱟᱨᱦᱟᱣ᱾ ᱟᱨ ᱢᱤᱫᱴᱟᱝ ᱠᱟᱛᱷᱟᱧ ᱠᱩᱞᱤᱭᱮᱫ ᱵᱮᱱᱟ᱾ ᱱᱚᱰᱮ ᱤᱧ ᱢᱤᱫᱴᱟᱝ ᱠᱟᱛᱷᱟ ᱵᱟᱰᱟᱭ ᱥᱟᱱᱟᱧ ᱠᱟᱱᱟ᱾ ᱟᱵᱚ ᱱᱤᱛᱚᱜ ᱵᱟᱱᱟ ᱦᱚᱲ, ᱟᱢ ᱦᱚᱸ ᱟᱵᱚ ᱪᱤᱠᱤ ᱫᱚᱨᱚᱫᱤᱭᱟᱹ ᱠᱟᱱᱟᱢ, ᱚᱧᱡᱚᱞᱤ ᱢᱟᱹᱭ ᱦᱚᱸ, ᱟᱨ ᱱᱩᱭ ᱜᱚᱢᱠᱮ ᱦᱚᱸ᱾ ᱛᱚ ᱟᱵᱚ ᱦᱚᱸᱜᱼᱚᱭ ᱦᱚᱸᱜᱼᱚᱭ ᱢᱟᱱᱮ ᱠᱤᱪᱷᱩ ᱡᱮᱠᱚ ᱞᱟᱹᱭᱫᱟ ᱵᱟᱠᱚ ᱩᱪᱪᱟᱨᱚᱱ ᱫᱟᱲᱮᱭᱟᱜ ᱠᱟᱱᱟ, ᱢᱟᱱᱮ ᱟᱵᱚ ᱪᱤᱠᱤᱛᱮ ᱵᱟᱝ, ᱢᱚᱪᱟ ᱵᱟᱝ ᱩᱞᱴᱟᱹᱜ ᱠᱟᱱ ᱛᱟᱠᱚᱣᱟ, ᱡᱮ ᱦᱚᱸᱜᱼᱚᱭ ᱟᱵᱚ ᱚᱛ ᱚᱜ ᱚᱞ ᱡᱟᱦᱟᱸ ᱢᱮᱱᱟᱜ ᱛᱟᱵᱚᱱᱟ, ᱚᱱᱟ ᱪᱤᱠᱤ ᱛᱟᱭᱚᱢ ᱨᱮ ᱡᱟᱦᱟᱸ ᱠᱚ ᱚᱞᱟᱜ ᱠᱟᱱᱟ ᱵᱟᱝᱞᱟ ᱛᱮ ᱥᱮ ᱦᱤᱱᱫᱤ ᱛᱮ, ᱢᱟᱱᱮ ᱩᱱᱠᱩ ᱫᱚ ᱚᱱᱠᱟ ᱜᱮᱠᱚ ᱩᱪᱪᱟᱨᱚᱱᱚᱜ ᱛᱮ ᱴᱷᱤᱠ ᱢᱚᱛᱚᱱ ᱵᱟᱠᱚ ᱩᱪᱪᱟᱨᱚᱱ ᱫᱟᱲᱮᱭᱟᱜ ᱠᱟᱱᱟ᱾ ᱛᱚ ᱱᱤᱛᱚᱜ ᱦᱚᱸᱜᱼᱚᱭ ᱡᱮ ᱟᱵᱚ ᱡᱮᱢᱚᱱ ᱠᱚ ᱵᱤᱨᱳᱫᱷᱤᱭᱮᱫᱟ ᱛᱚ ᱤᱭᱟᱹ ᱮᱱᱛᱮᱫ ᱟᱵᱚ ᱪᱤᱠᱤ, ᱱᱚᱣᱟ ᱤᱫᱤ ᱠᱟᱛᱮ ᱫᱚ ᱟᱹᱵᱤᱱ ᱠᱟᱹᱴᱤᱡ ᱵᱟᱨ ᱠᱟᱛᱷᱟ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱱᱤᱛᱚᱜ ᱡᱮ ᱦᱚᱸᱜᱼᱚᱭ ᱟᱵᱚ ᱜᱚᱴᱟ ᱫᱤᱥᱚᱢ ᱜᱮ ᱱᱚᱣᱟ ᱪᱤᱠᱤ ᱪᱮᱛᱟᱱ ᱛᱮ ᱨᱟᱯᱟᱪᱟᱜ ᱪᱟᱞᱟᱜ ᱠᱟᱱᱟ ᱛᱚ, ᱛᱚ ᱱᱚᱣᱟ ᱤᱫᱤ ᱠᱟᱛᱮ ᱠᱟᱹᱴᱤᱡ ᱵᱤᱱ ᱞᱟᱹᱭᱟᱜ ᱠᱷᱟᱱ ᱵᱷᱟᱜᱮ ᱠᱚᱜᱼᱟ᱾ ᱟᱫᱚ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱡᱮ ᱟᱵᱚᱨᱮᱱ ᱥᱟᱱᱛᱟᱲ ᱵᱚᱭᱦᱟ ᱜᱮ ᱟᱵᱚᱱᱟᱜ ᱪᱤᱠᱤ ᱵᱤᱨᱳᱫᱷᱤᱛᱟᱭ ᱫᱟᱠᱚ᱾ ᱛᱚ ᱱᱚᱣᱟ ᱢᱤᱫᱴᱟᱝ ᱜᱚᱨᱚᱵᱽ ᱨᱮᱱᱟᱜ ᱵᱮᱯᱟᱨ ᱡᱮ ᱟᱵᱚ ᱡᱩᱫᱤ ᱱᱤᱛᱚᱜ ᱡᱟᱦᱟᱸ ᱢᱟᱱᱮ ᱜᱚᱵᱮᱥᱚᱱᱟ ᱪᱟᱞᱟᱜ ᱠᱟᱱᱟ, ᱛᱟᱛᱮ ᱟᱹᱰᱤᱜᱟᱱ ᱵᱷᱟᱥᱟ ᱟᱫᱚᱜ ᱠᱟᱱᱟ, ᱟᱹᱰᱤᱜᱟᱱ ᱞᱤᱯᱤ ᱟᱫᱚᱜ ᱠᱟᱱᱟ, ᱱᱚᱣᱟ ᱡᱟᱭᱜᱟ ᱨᱮ ᱟᱵᱚᱱᱟᱜ ᱜᱚᱨᱚᱵᱽ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞᱤ ᱤᱭᱟᱹ ᱨᱮ ᱟᱵᱚ ᱴᱷᱟᱶ ᱵᱚᱱ ᱧᱟᱢ ᱟᱠᱟᱫᱟ᱾ ᱛᱚ ᱱᱚᱰᱮ ᱱᱚᱜᱼᱚ ᱡᱮ ᱠᱚ ᱵᱤᱨᱳᱫᱷᱤᱛᱟᱭᱮᱫᱟ, ᱤᱧᱟᱹᱜ ᱢᱚᱱᱮ ᱦᱩᱭᱩᱜ ᱠᱟᱱᱟ ᱡᱮ ᱱᱚᱣᱟ ᱫᱚ ᱴᱷᱤᱠ ᱵᱟᱠᱚ ᱴᱷᱤᱠ ᱮᱫᱟ᱾ ᱴᱷᱤᱠ ᱟᱪᱷᱮ, ᱟᱵᱚᱱᱟᱜ ᱱᱚᱣᱟ ᱫᱚ ᱥᱟᱹᱨᱤ ᱠᱟᱛᱷᱟ ᱞᱟᱹᱭᱛᱮ ᱤᱧᱟᱹᱜ ᱢᱚᱱᱮ ᱦᱩᱭᱩᱜ ᱠᱟᱱᱟ ᱱᱚᱣᱟ ᱫᱚ ᱱᱩᱠᱩᱣᱟᱜ ᱪᱤᱱᱛᱟᱹ ᱵᱷᱟᱵᱽᱱᱟ ᱫᱚ ᱥᱚᱝᱠᱤᱨᱱᱚᱛᱟ ᱢᱤᱫᱴᱟᱝ, ᱢᱟᱱᱮ ᱢᱤᱫᱴᱟᱝ ᱜᱟᱹᱰᱭᱟᱹ ᱵᱷᱤᱛᱤᱨ ᱨᱮᱜᱮ ᱥᱤᱢᱟᱵᱚᱫᱽᱫᱷᱚ ᱢᱮᱱᱟᱜᱼᱟ᱾ ᱡᱟᱦᱟᱸᱭ ᱠᱚ ᱯᱚᱱᱰᱤᱛ ᱵᱮᱠᱛᱤ ᱢᱮᱱᱟᱜ ᱠᱚᱣᱟ, ᱩᱱᱠᱩ ᱠᱤᱱᱛᱩ ᱠᱚ ᱥᱟᱨᱦᱟᱣᱟ, ᱟᱵᱚᱱᱟᱜ ᱠᱚ ᱥᱟᱨᱦᱟᱣᱮᱫ ᱛᱟᱵᱚᱱᱟ ᱡᱮ ᱱᱩᱠᱩᱣᱟᱜ ᱱᱚᱣᱟ ᱚᱞᱪᱤᱠᱤ ᱢᱮᱱᱟᱜ ᱛᱟᱠᱚᱣᱟ, ᱱᱩᱠᱩᱣᱟᱜ ᱚᱞᱵᱮᱞ ᱢᱮᱱᱟᱜ ᱛᱟᱠᱚᱣᱟ᱾ ᱴᱷᱤᱠ ᱟᱪᱷᱮ, ᱟᱨ ᱱᱚᱣᱟ ᱚᱞᱪᱤᱠᱤ ᱦᱩᱭᱩᱜ ᱠᱟᱱᱟ ᱡᱷᱚᱛᱚ ᱠᱷᱚᱱᱟᱜ ᱢᱟᱨᱟᱝ ᱠᱟᱛᱷᱟ, ᱟᱵᱚ ᱥᱟᱱᱛᱟᱲᱮ ᱡᱩᱢᱤᱫ ᱫᱚᱦᱚ ᱵᱚᱱᱟ᱾ ᱦᱳᱭ, ᱦᱳᱭ, ᱦᱳᱭ᱾ ᱜᱚᱴᱟ ᱯᱚᱱᱚᱛ ᱨᱮ ᱦᱮᱱᱟᱜ ᱵᱚᱱᱟ᱾ ᱦᱳᱭ᱾ ᱟᱨ ᱱᱤᱛᱚᱜ ᱢᱟ ᱟᱵᱚ ᱱᱚᱣᱟ ᱚᱞᱪᱤᱠᱤ ᱛᱮ ᱛᱚ ᱟᱵᱚ ᱫᱮᱥ ᱵᱤᱫᱮᱥ ᱱᱤᱛᱚᱜ ᱫᱚ ᱜᱚᱴᱟ ᱜᱮ ᱱᱚᱜᱼᱚᱭ ᱚᱞ ᱯᱟᱲᱦᱟᱣ, ᱮᱱᱛᱮ ᱠᱚᱞᱮᱡᱽ ᱦᱩᱭᱩᱜ, ᱥᱠᱩᱞ ᱦᱩᱭᱩᱜ, ᱢᱟᱱᱮ ᱜᱚᱴᱟ ᱡᱟᱭᱜᱟ ᱜᱮ ᱪᱟᱹᱞᱩ ᱠᱟᱱ ᱛᱟᱵᱚᱱᱟ᱾ ᱢᱟᱱᱮ ᱜᱚᱴᱟ ᱜᱮ, ᱜᱚᱴᱟ ᱤᱱᱴᱟᱨᱱᱮᱥᱱᱟᱞ ᱜᱚᱴᱟ ᱜᱮ ᱪᱟᱞᱟᱜ ᱠᱟᱱᱟ᱾ ᱟᱫᱚ ᱦᱚᱭᱛᱳ ᱠᱤᱪᱷᱩ ᱱᱩᱠᱩ ᱵᱟᱝ ᱥᱟᱯᱳᱨᱴ ᱠᱟᱛᱮ ᱪᱮᱫ ᱦᱩᱭᱩᱜᱼᱟ, ᱠᱤᱪᱷᱩ ᱡᱚᱱ ᱜᱮ ᱚᱱᱠᱟ ᱠᱚ ᱩᱰᱩᱝ ᱠᱟᱱᱟ, ᱠᱤᱱᱛᱩ ᱡᱷᱟᱲᱠᱷᱚᱸᱰ ᱯᱚᱱᱚᱛ ᱨᱮᱦᱚᱸ ᱧᱮᱞᱚᱜ ᱠᱟᱱᱟ ᱠᱤᱪᱷᱩ ᱫᱚ ᱥᱟᱯᱳᱨᱴ ᱫᱚ ᱢᱮᱱᱟᱜ ᱠᱚᱜᱮᱭᱟ, ᱵᱟᱝ ᱠᱟᱛᱷᱟ ᱫᱚ ᱵᱟᱝ᱾ ᱡᱷᱚᱛᱚ ᱠᱷᱚᱱᱟᱜ ᱫᱩᱠ ᱨᱮᱱᱟᱜ ᱵᱮᱯᱟᱨ ᱡᱮ ᱡᱟᱦᱟᱸ ᱡᱷᱟᱲᱠᱷᱚᱸᱰ ᱨᱟᱡᱽᱡᱚ ᱨᱮᱜᱮ ᱱᱚᱣᱟ ᱪᱮᱛᱟᱱ ᱵᱮᱥᱤ ᱡᱳᱨ ᱨᱮᱱᱟᱜ ᱠᱟᱛᱷᱟ ᱛᱟᱦᱮᱸ ᱠᱟᱱᱟ, ᱦᱳᱭ, ᱦᱳᱭ᱾ ᱚᱸᱰᱮ ᱜᱮ ᱠᱤᱱᱛᱩ ᱵᱤᱨᱳᱫᱷᱤᱛᱟ ᱦᱤᱡᱩᱜ ᱠᱟᱱᱟ᱾ ᱦᱳᱭ, ᱛᱚᱵᱮ ᱦᱳᱭ᱾ ᱱᱚᱣᱟ ᱫᱟᱱᱟᱝ ᱨᱮ ᱦᱚᱭᱛᱳ ᱯᱚᱞᱤᱴᱤᱠᱟᱞᱤ ᱠᱤᱪᱷᱩ ᱵᱮᱯᱟᱨ ᱠᱚ ᱛᱟᱦᱮᱸ ᱫᱟᱲᱮᱭᱟᱜᱼᱟ, ᱯᱟᱞᱮᱱ ᱪᱚ ᱚᱞᱪᱤᱠᱤ ᱡᱩᱫᱤ ᱚᱸᱰᱮᱱᱟᱜ ᱢᱟᱱᱮ ᱥᱮ ᱟᱵᱚᱱᱟᱜ ᱵᱷᱟᱥᱟ ᱡᱩᱫᱤ ᱚᱸᱰᱮ ᱢᱤᱫᱴᱟᱝ ᱨᱟᱡᱽ ᱵᱷᱟᱥᱟᱭ ᱧᱟᱢᱟ, ᱦᱚᱭᱛᱳ ᱟᱹᱰᱤ ᱜᱟᱱ, ᱟᱹᱰᱤ ᱦᱚᱲᱟᱜ ᱟᱹᱰᱤ ᱠᱤᱪᱷᱩ ᱚᱥᱩᱵᱤᱫᱷᱟ ᱦᱩᱭ ᱫᱟᱲᱮᱭᱟᱜᱼᱟ᱾ ᱦᱳᱭ᱾ ᱱᱚᱣᱟ ᱫᱚ ᱦᱚᱭᱛᱳ ᱫᱟᱱᱟᱝ ᱨᱮ ᱦᱚᱭᱛᱳ ᱩᱥᱠᱟᱱᱤ ᱵᱟ ᱠᱤᱪᱷᱩ ᱢᱤᱫᱴᱟᱝ ᱵᱮᱯᱟᱨ ᱢᱮᱱᱟᱜᱼᱟ᱾ ᱠᱤᱪᱷᱩ ᱫᱚ ᱦᱚᱭᱛᱳ ᱩᱱᱠᱩ ᱫᱚ ᱛᱟᱭᱚᱢ, ᱥᱮᱬᱟ ᱦᱚᱲ ᱫᱚ ᱢᱮᱱᱟᱜ ᱠᱚᱜᱮᱭᱟ ᱚᱱᱟ ᱞᱟᱦᱟᱨᱮ, ᱠᱤᱱᱛᱩ ᱩᱱᱠᱩ ᱥᱚᱫᱚᱨ ᱠᱟᱛᱮ ᱱᱩᱠᱩ ᱠᱚ ᱞᱟᱹᱭ ᱦᱚᱪᱚᱭᱮᱫ ᱠᱚᱣᱟ᱾ ᱞᱟᱹᱭ ᱦᱚᱪᱚᱭᱮᱫ ᱠᱚᱣᱟ ᱠᱚ᱾ ᱛᱚᱵᱮ ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ, ᱤᱧ ᱱᱚᱣᱟ ᱫᱚ ᱵᱟᱹᱧ ᱥᱟᱯᱳᱨᱴ ᱮᱫᱟ᱾ ᱦᱳᱭ᱾ ᱡᱟᱭᱦᱳᱠ, ᱢᱟᱱᱮ ᱟᱹᱵᱤᱱ ᱵᱟᱱᱟ ᱦᱚᱲ ᱥᱟᱯᱳᱨᱴ ᱨᱮ ᱢᱮᱱᱟᱜ ᱵᱤᱱᱟ, ᱟᱹᱰᱤ ᱟᱭᱢᱟ ᱥᱟᱨᱦᱟᱣ᱾ ᱴᱷᱤᱠ ᱜᱮᱭᱟ ᱢᱟᱹᱭ, ᱥᱟᱨᱦᱟᱣ ᱜᱮ᱾ ᱥᱟᱨᱦᱟᱣ᱾ ᱵᱚᱱ ᱠᱩᱞᱤᱭᱮᱭᱟ᱾ ᱡᱚᱦᱟᱨ ᱜᱮ᱾ ᱦᱮᱸ᱾ ᱟᱞᱮ ᱫᱚ ᱩᱯᱟᱹᱞ ᱢᱟᱴᱷ ᱛᱚᱨᱚᱯ ᱠᱷᱚᱱ᱾ ᱟᱪᱪᱷᱟ᱾ ᱟᱞᱮ ᱫᱚ ᱦᱩᱭᱩᱜ ᱠᱟᱱᱟ ᱳᱰᱤᱥᱟ ᱵᱟᱨᱤᱯᱟᱫᱟ᱾ ᱩᱲᱤᱥᱥᱟ ᱵᱟᱨᱤᱯᱟᱫᱟ? ᱦᱳᱭ᱾ ᱢᱟᱱᱮ ᱚᱸᱰᱮ ᱠᱷᱚᱱᱟᱜ ᱜᱮ ᱯᱮ ᱟᱹᱜᱩ ᱠᱟᱜᱼᱟ? ᱦᱳᱭ, ᱚᱸᱰᱮ ᱠᱷᱚᱱᱟᱜ ᱞᱮ᱾ ᱟᱪᱪᱷᱟ᱾ ᱛᱚ ᱱᱚᱰᱮ ᱦᱚᱸᱜᱼᱚᱭ ᱧᱮᱞᱚᱜ ᱠᱟᱱᱟ, ᱦᱚᱸᱜᱼᱚᱭ ᱯᱟᱹᱧᱪᱤ ᱜᱮᱸᱫᱟᱜ ᱠᱚ, ᱯᱟᱹᱧᱪᱤ ᱞᱩᱢᱟᱹᱝ ᱥᱟᱹᱲᱤ ᱠᱚ, ᱱᱚᱣᱟ ᱠᱚᱫᱚ ᱪᱮᱫ ᱞᱮᱠᱟ ᱨᱮᱴ ᱠᱚ? ᱱᱚᱣᱟ ᱠᱚᱫᱚ 1600 ᱴᱟᱠᱟ, ᱱᱚᱣᱟ ᱠᱚᱫᱚ 1600 ᱴᱟᱠᱟ᱾ ᱟᱪᱪᱷᱟ᱾ ᱱᱚᱣᱟ ᱫᱚ? ᱱᱚᱣᱟ 2500 ᱴᱟᱠᱟ, ᱯᱤᱭᱳᱨ ᱠᱚᱴᱚᱱ ᱠᱟᱱᱟ᱾ ᱟᱪᱪᱷᱟ᱾ ᱱᱤᱡᱮ ᱱᱚᱣᱟ ᱰᱤᱡᱟᱭᱤᱱ ᱠᱟᱱᱟ, ᱠᱟᱥᱴᱚᱢᱟᱭᱤᱡᱽ ᱠᱟᱱᱟ ᱱᱚᱣᱟ ᱠᱚᱫᱚ᱾ ᱟᱪᱪᱷᱟ, ᱚ, ᱵᱮᱥ ᱢᱚᱡᱽ ᱜᱮ ᱟᱨᱠᱤ, ᱟᱨᱟᱢ ᱵᱩᱡᱷᱟᱹᱜᱼᱟ ᱱᱚᱣᱟ ᱫᱚ᱾ ᱦᱳᱭ, ᱟᱨᱟᱢ ᱵᱩᱡᱷᱟᱹᱜᱼᱟ᱾ ᱦᱮᱸ᱾ ᱥᱟᱢᱟᱨ ᱠᱟᱞᱮᱠᱥᱚᱱ ᱱᱤᱭᱟᱹ ᱫᱚ᱾ ᱦᱮᱸ, ᱦᱮᱸ, ᱦᱮᱸ᱾ ᱱᱚᱣᱟ ᱨᱮᱱᱟᱜ ᱵᱷᱮᱜᱟᱨ ᱠᱟᱞᱟᱨ ᱢᱮᱱᱟᱜᱼᱟ, ᱱᱚᱣᱟ ᱜᱨᱤᱱ᱾ ᱟᱪᱪᱷᱟ᱾ ᱟᱪᱪᱷᱟ, ᱟᱯᱮ ᱦᱚᱸᱜᱼᱚᱭ ᱡᱮ ᱯᱮ ᱟᱹᱜᱩᱭᱮᱫᱟ ᱦᱚᱸᱜᱼᱚᱭ ᱟᱹᱛᱷᱟᱹᱱ ᱥᱟᱹᱲᱤ ᱠᱚ, ᱦᱳᱭ᱾ ᱱᱚᱣᱟ ᱠᱚᱫᱚ ᱟᱫᱚ ᱚᱱᱛᱮ ᱠᱷᱚᱱᱟᱜ ᱜᱮᱯᱮ, ᱢᱟᱱᱮ ᱚᱱᱛᱮ ᱠᱷᱚᱱᱟᱜ ᱜᱮᱯᱮ ᱟᱹᱜᱩᱭᱮᱫᱟ ᱰᱟᱭᱨᱮᱠᱴ? ᱚᱸᱰᱮ ᱠᱷᱚᱱ ᱜᱮ᱾ ᱚᱸᱰᱮ ᱠᱷᱚᱱ ᱜᱮ ᱵᱟᱝ? ᱦᱳᱭ᱾ ᱢᱤᱫᱴᱟᱝ ᱥᱴᱳᱨ ᱨᱮ ᱛᱤᱱᱟᱹᱜ ᱦᱚᱲ ᱠᱟᱛᱮ ᱯᱮ ᱛᱟᱦᱮᱱ ᱠᱟᱱᱟ? ᱚᱱᱠᱟ ᱦᱟᱸᱰᱮ ᱢᱟ ᱚᱠᱟ ᱟᱞᱮ ᱢᱮᱱ ᱚᱸᱰᱮ ᱚᱠᱟᱨᱮ ᱥᱳᱨᱩᱢ ᱢᱮᱱᱟᱜ ᱛᱟᱞᱮᱭᱟ᱾ ᱟᱪᱪᱷᱟ, ᱚᱸᱰᱮ ᱥᱳᱨᱩᱢ ᱚᱠᱟ ᱨᱮ ᱛᱟᱯᱮ? ᱥᱳᱨᱩᱢ ᱫᱚ ᱵᱟᱨᱤᱯᱟᱫᱟ, ᱯᱟᱞᱚᱵᱚᱱᱤ ᱨᱮ᱾ ᱚ, ᱵᱟᱨᱤᱯᱟᱫᱟ᱾ ᱦᱳᱭ᱾ ᱟᱪᱪᱷᱟ᱾ ᱚᱱᱟ ᱫᱚ ᱠᱮᱵᱚᱞ ᱚᱯᱷᱞᱟᱭᱤᱱ ᱫᱚ ᱵᱟᱝᱟ, ᱡᱚᱛᱚ ᱚᱱᱞᱟᱭᱤᱱ ᱛᱮᱦᱚᱸ ᱵᱮᱯᱟᱨ ᱦᱩᱭᱩᱜ ᱠᱟᱱᱟ᱾ ᱳᱭᱮᱵᱥᱟᱭᱤᱴ ᱥᱚᱛᱚᱱᱛᱨᱚ ᱢᱮᱱᱟᱜᱼᱟ, upalmart.com᱾ ᱟᱪᱪᱷᱟ, ᱟᱪᱪᱷᱟ᱾ ᱜᱩᱜᱩᱞ ᱨᱮ ᱳᱭᱮᱵᱥᱟᱭᱤᱴ ᱨᱮ ᱢᱮᱱᱟᱜᱼᱟ᱾ ᱟᱨ ᱮᱯᱞᱤᱠᱮᱥᱚᱱ ᱞᱚᱧᱪ ᱟᱠᱟᱱᱟ ᱯᱞᱮ ᱥᱴᱳᱨ ᱨᱮ᱾ ᱟᱪᱪᱷᱟ᱾ ᱜᱚᱴᱟ ᱚᱞ ᱳᱵᱷᱟᱨ ᱤᱱᱰᱤᱭᱟ ᱟᱞᱮ ᱥᱮ ᱱᱚᱝᱠᱟ ᱯᱷᱨᱤ ᱥᱤᱯᱤᱝ ᱞᱮ ᱮᱢᱟ ᱠᱚ ᱠᱟᱱᱟ, ᱟᱨ ᱠᱮᱥ ᱚᱱ ᱰᱮᱞᱤᱵᱷᱟᱨᱤ ᱥᱤᱥᱴᱮᱢ ᱢᱮᱱᱟᱜᱼᱟ᱾ ᱟᱪᱪᱷᱟ, ᱟᱪᱪᱷᱟ᱾ ᱟᱨ ᱱᱤᱛᱚᱜ ᱤᱱᱴᱟᱨᱱᱮᱥᱱᱟᱞ ᱢᱟᱨᱠᱮᱴ ᱛᱮᱦᱚᱸ ᱵᱟᱹᱭ ᱵᱟᱹᱭ ᱵᱷᱮᱡᱟ ᱦᱩᱭᱩᱜ ᱠᱟᱱᱟ᱾ ᱟᱪᱪᱷᱟ, ᱢᱟᱱᱮ ᱚᱱᱞᱟᱭᱤᱱ ᱛᱮᱦᱚᱸ ᱢᱟᱱᱮ ᱤᱭᱟᱹ ᱦᱩᱭᱩᱜ ᱠᱟᱱᱟ ᱟᱨᱠᱤ᱾ ᱮᱢᱱᱤ ᱤᱭᱟᱹ ᱞᱟᱭᱤᱵᱷ ᱯᱨᱳᱜᱨᱟᱢ ᱯᱮ ᱩᱫᱩᱜ ᱜᱮᱭᱟ ᱟᱯᱮ? ᱚᱱᱟ ᱠᱚ ᱢᱟᱱᱮ ᱵᱟᱹᱭ ᱵᱟᱹᱭ ᱛᱮ ᱪᱟᱞᱟᱣ ᱦᱩᱭᱩᱜ ᱠᱟᱱᱟ᱾ ᱟᱞᱮ ᱚᱱᱟ ᱢᱤᱫ ᱵᱚᱪᱷᱚᱨ ᱦᱩᱭᱮᱱᱟ᱾ ᱢᱚᱱᱮ ᱠᱚᱨᱚ, ᱢᱤᱫᱴᱟᱝ ᱦᱚᱭᱛᱳ ᱱᱟᱣᱟ ᱠᱟᱞᱮᱠᱥᱚᱱ ᱦᱮᱡ ᱮᱱᱟ, ᱢᱤᱫᱴᱟᱝ ᱟᱢ ᱤᱭᱟᱹᱭ ᱫᱚᱢ, ᱢᱟᱱᱮ ᱞᱟᱭᱤᱵᱷ ᱡᱟᱦᱟᱸ ᱪᱮᱫ ᱰᱨᱮᱥ ᱠᱚ ᱦᱮᱡ ᱠᱟᱱᱟ, ᱪᱮᱫ ᱞᱮᱠᱟ ᱟᱨᱠᱤ, ᱦᱚᱨᱚᱜ ᱠᱚ᱾ ᱟᱯᱰᱮᱴ ᱮᱢᱚᱜ ᱠᱟᱱ ᱜᱮᱭᱟ᱾ ᱮᱢ ᱜᱮᱭᱟ ᱯᱮ ᱛᱚ? ᱛᱟᱞᱮᱭᱟ, ᱤᱱᱥᱴᱟᱜᱨᱟᱢ ᱢᱮᱱᱟᱜ ᱛᱟᱞᱮᱭᱟ᱾ ᱟᱪᱪᱷᱟ, ᱟᱪᱪᱷᱟ᱾ ᱪᱮᱫ ᱧᱩᱛᱩᱢ ᱚᱱᱟ ᱫᱚ? upalmart.com᱾ ᱟᱪᱪᱷᱟ, ᱩᱯᱟᱞ ᱢᱟᱨᱴ ᱜᱮ᱾ ᱟᱪᱪᱷᱟ, ᱢᱟᱱᱮ ᱩᱯᱟᱞ ᱢᱟᱨᱴ ᱥᱟᱨᱪ ᱞᱮᱠᱷᱟᱱ ᱧᱟᱢᱚᱜᱼᱟ? ᱦᱮᱸ, ᱩᱯᱟᱞ ᱢᱟᱨᱴ ᱥᱟᱨᱪ ᱞᱮᱠᱷᱟᱱ ᱧᱟᱢᱚᱜᱼᱟ᱾ ᱟᱪᱪᱷᱟ, ᱟᱭᱢᱟ ᱥᱟᱨᱦᱟᱣ᱾ ᱟᱨ ᱦᱮᱸ, ᱡᱚᱦᱟᱨ᱾ ᱟᱨ ᱱᱚᱰᱮ ᱱᱩᱠᱤᱱ, ᱧᱮᱞ ᱮᱫᱟ ᱯᱮ, ᱱᱚᱜᱼᱚᱭ ᱜᱩᱨᱩ ᱜᱚᱢᱠᱮᱭᱟᱜ ᱪᱷᱚᱵᱤ, ᱠᱟᱱᱟ ᱟᱨ ᱱᱚᱣᱟ ᱫᱚ ᱵᱤᱨᱥᱟᱹ ᱢᱩᱱᱰᱟᱹ᱾ ᱥᱚᱨᱱᱟ ᱯᱟᱹᱨᱥᱤ ᱠᱟᱞᱮᱠᱥᱚᱱ ᱠᱷᱚᱱ ᱤᱭᱟᱹ ᱠᱟᱱᱟ᱾ ᱟᱪᱪᱷᱟ᱾ ᱟᱞᱮᱭᱟᱜ ᱫᱚ ᱵᱟᱝ ᱠᱟᱱᱟ, ᱟᱞᱮ ᱥᱟᱞᱟᱜ ᱴᱟᱭ ᱟᱯ ᱟᱠᱟᱫ ᱠᱤᱱ ᱱᱩᱠᱤᱱ᱾ ᱟᱪᱪᱷᱟ, ᱟᱵᱚ ᱡᱟᱦᱟᱸ ᱰᱟᱭᱨᱮᱠᱴᱚᱨ ᱫᱤᱯᱚᱠ ᱵᱮᱥᱨᱟ ᱥᱟᱨ ᱛᱟᱹᱠᱤᱱ, ᱟᱫᱚ ᱩᱱᱠᱤᱱᱟᱜ ᱠᱟᱱᱟ᱾ ᱟᱫᱚ ᱩᱱᱠᱤᱱ ᱱᱚᱣᱟ ᱟᱹᱞᱤᱧᱟᱜ ᱥᱴᱚᱞ ᱨᱮ ᱱᱚᱝᱠᱟ ᱴᱟᱭ ᱟᱯ ᱠᱟᱛᱮ ᱧᱟᱢ ᱫᱟᱲᱮᱭᱟᱜᱼᱟ ᱵᱤᱱ᱾ ᱟᱪᱪᱷᱟ, ᱟᱪᱪᱷᱟ᱾ ᱚ, ᱟᱪᱪᱷᱟ᱾ ᱟᱹᱰᱤ ᱢᱚᱡᱽ᱾ ᱥᱟᱨᱦᱟᱣ ᱜᱮ ᱵᱟᱹᱵᱩ᱾ ᱦᱮᱸ, ᱥᱟᱨᱦᱟᱣ ᱜᱮ᱾